ᱦᱟᱭ ᱯᱷᱨᱮᱱᱰᱥ, ᱥᱟᱱᱟᱢ ᱠᱚ ᱡᱚᱦᱟᱨ ᱜᱮ᱾ ᱛᱚ ᱱᱤᱛᱚᱜ ᱯᱮ ᱧᱮᱞ ᱫᱟᱲᱮᱭᱟᱜ ᱠᱟᱱᱟ, ᱟᱞᱮ ᱱᱤᱛ ᱟᱹᱭᱩᱵ ᱟᱠᱟᱱ ᱨᱮᱦᱚᱸ ᱱᱚᱣᱟ ᱢᱟᱨᱩᱛᱤ ᱥᱩᱡᱩᱠᱤ ᱥᱳᱨᱩᱢ ᱨᱮ ᱢᱮᱱᱟᱜ ᱠᱟᱜ ᱞᱮᱭᱟ᱾ ᱛᱚ ᱢᱚᱴᱟᱢᱩᱴᱤ ᱛᱮᱦᱮᱧ ᱰᱮᱞᱤᱵᱷᱟᱨᱤ ᱦᱩᱭᱩᱜ ᱠᱟᱱ ᱛᱟᱞᱮᱭᱟ ᱜᱟᱹᱰᱤ᱾ BS entertainment ᱯᱟᱥᱴᱟ ᱠᱷᱚᱱ ᱡᱟᱦᱟᱸ ᱜᱟᱹᱰᱤ ᱤᱫᱤ ᱨᱮᱱᱟᱜ ᱛᱟᱦᱮᱸ ᱠᱟᱱᱟ, ᱢᱟᱨᱩᱛᱤ ᱥᱩᱡᱩᱠᱤ ᱨᱮᱱᱟᱜ ᱦᱳᱣᱟᱭᱤᱴ ᱠᱟᱞᱟᱨ, ᱯᱩᱸᱰ ᱠᱟᱞᱟᱨ ᱟᱞᱴᱳ ᱜᱟᱹᱰᱤ, ᱟᱞᱴᱳ 800 VXI model. ᱛᱚ ᱚᱱᱮ ᱚᱱᱟ ᱦᱟᱸᱜ ᱱᱤᱛᱚᱜ ᱯᱷᱟᱭᱱᱟᱞᱤ ᱰᱮᱞᱤᱵᱷᱟᱨᱤ ᱴᱟᱭᱤᱢ ᱚᱠᱛᱚ ᱥᱮᱴᱮᱨ ᱟᱠᱟᱱᱟ᱾ ᱛᱚ ᱱᱤᱛᱚᱜ ᱦᱟᱸᱜ ᱠᱚ ᱮᱢᱟᱞᱮ ᱠᱟᱱᱟ᱾ ᱯᱨᱚᱥᱮᱥᱤᱝ ᱯᱨᱚᱥᱮᱥᱤᱝ ᱛᱮᱜᱮ ᱫᱤᱱ ᱵᱮᱲᱟ ᱠᱷᱚᱱ ᱟᱹᱭᱩᱵ ᱮᱱ ᱜᱮᱭᱟ ᱦᱟᱸᱜ᱾ ᱱᱤᱛᱚᱜ 7ᱴᱟ ᱜᱟᱱ ᱦᱩᱭ ᱟᱠᱟᱱᱟ ᱴᱟᱭᱤᱢ ᱦᱟᱸᱜ᱾ ᱛᱚ ᱱᱤᱛᱚᱜ ᱦᱟᱸᱜ ᱟᱞᱮ ᱞᱮ ᱤᱫᱤᱭ ᱞᱟᱹᱜᱤᱫᱼᱟ, ᱱᱚᱜᱼᱚᱭ ᱥᱟᱯᱲᱟᱣ ᱟᱠᱟᱱᱟᱞᱮ, ᱟᱞᱮᱨᱮᱱ ᱴᱤᱢ ᱦᱟᱸᱜ ᱠᱚ ᱥᱮᱴᱮᱨ ᱠᱟᱱ ᱛᱟᱞᱮᱭᱟ᱾ ᱛᱚ ᱢᱚᱴᱟᱢᱩᱴᱤ ᱱᱤᱛ ᱢᱟ ᱦᱟᱸᱜ ᱱᱤᱱᱟᱹᱜ ᱜᱮᱞᱮ ᱥᱮᱴᱮᱨ ᱟᱠᱟᱱᱟ, ᱤᱫᱤ ᱞᱮᱜᱮ ᱞᱮ᱾ ᱛᱚ ᱱᱤᱭᱟᱹ ᱵᱷᱤᱰᱤᱭᱳ ᱫᱚ ᱦᱟᱸᱜ ᱱᱤᱱᱟᱹᱜ ᱨᱮᱫᱚ ᱵᱟᱞᱮ ᱢᱩᱪᱟᱹᱫᱟ᱾ ᱫᱤᱱ ᱵᱮᱲᱟ ᱟᱨ ᱠᱟᱹᱴᱤᱡ ᱞᱮ ᱦᱟᱸᱜ ᱞᱮ ᱥᱩᱴᱤᱝ ᱧᱚᱜᱟ ᱵᱷᱟᱹᱜᱤ ᱧᱚᱜ ᱦᱟᱸᱜ᱾ ᱜᱟᱹᱰᱤ ᱱᱤᱛ ᱫᱚ ᱦᱟᱸᱜ ᱧᱩᱛ ᱨᱮ ᱵᱮᱥ ᱴᱷᱤᱠ ᱵᱟᱝ ᱧᱮᱞᱚᱜᱼᱟ, ᱥᱮ ᱪᱮᱫ? ᱦᱳᱭ, ᱦᱳᱭ᱾ ᱛᱚ ᱫᱤᱱ ᱵᱮᱲᱟ ᱵᱷᱟᱹᱜᱤ ᱧᱚᱜ ᱧᱮᱞᱚᱜᱼᱟ, ᱚᱱᱟ ᱢᱮᱥᱟ ᱵᱟᱲᱟ ᱠᱟᱛᱮᱫ ᱦᱟᱸᱜ ᱱᱚᱣᱟ ᱦᱟᱸᱜ ᱞᱮ ᱯᱷᱟᱭᱱᱟᱞᱤ ᱦᱟᱸᱜ ᱱᱚᱣᱟ ᱫᱚ ᱦᱟᱸᱜ ᱞᱮ ᱨᱤᱞᱤᱡᱟ᱾ ᱢᱟ ᱮᱱᱠᱷᱟᱱ ᱫᱮᱞᱟ ᱛᱚᱵᱮ ᱚᱱᱟ ᱜᱟᱹᱰᱤ ᱠᱟᱹᱴᱤᱡ ᱵᱚᱱ ᱧᱮᱞ ᱧᱚᱜ ᱞᱮᱜᱮ᱾ ᱦᱳᱭ, ᱧᱮᱞ ᱧᱚᱜ ᱥᱮ ᱪᱮᱫ? ᱦᱳᱭ᱾ ᱪᱮᱫ ᱵᱤᱱ ᱞᱟᱹᱭᱟ ᱢᱟᱥᱮ ᱥᱩᱠᱞᱟᱞ, ᱢᱟᱥᱮ ᱞᱟᱹᱭ ᱧᱚᱜ᱾ ᱟᱫᱚ ᱟᱹᱰᱤ ᱨᱟᱹᱥᱠᱟᱹᱧ ᱵᱩᱡᱷᱟᱹᱣᱮᱫᱼᱟ, ᱟᱨ ᱱᱚᱣᱟ ᱨᱟᱹᱥᱠᱟᱹ ᱛᱮ ᱞᱟᱹᱭ ᱞᱮᱠᱷᱟᱱ ᱫᱚ ᱚᱱᱮ ᱵᱷᱟᱥᱟ ᱜᱮ ᱵᱟᱝ ᱚᱰᱚᱠᱚᱜ ᱠᱟᱱᱟ᱾ ᱵᱷᱟᱥᱟ ᱵᱟᱝ ᱚᱰᱚᱠᱚᱜ ᱠᱟᱱᱟ᱾ ᱪᱮᱫ ᱜᱮ ᱞᱟᱹᱭ, ᱪᱮᱫ ᱞᱟᱹᱭ ᱦᱩᱭᱩᱜᱼᱟ, ᱚᱱᱟ ᱜᱮ ᱵᱟᱝ ᱞᱟᱹᱭ ᱥᱟᱱᱟ ᱠᱟᱱᱟ᱾ ᱟᱪᱪᱷᱟ, ᱟᱪᱪᱷᱟ, ᱵᱟᱝ ᱞᱟᱹᱭ ᱥᱟᱱᱟ ᱠᱟᱱᱟ ᱵᱟᱝ? ᱟᱪᱪᱷᱟ᱾ ᱟᱨ ᱜᱟᱹᱰᱤ ᱢᱟ ᱯᱷᱟᱭᱱᱟᱞᱤ ᱜᱟᱹᱰᱤ ᱨᱮᱢᱟ ᱦᱟᱸᱜ ᱵᱚᱱ ᱫᱮᱡᱚᱜ ᱜᱮᱭᱟ᱾ ᱜᱟᱹᱰᱤ ᱢᱟᱲᱟᱝ ᱫᱮᱠᱷᱟᱣ ᱧᱚᱜ ᱟᱠᱚ᱾ ᱦᱳᱭ, ᱜᱟᱹᱰᱤ ᱠᱟᱹᱴᱤᱡ ᱵᱚᱱ ᱧᱮᱞ ᱧᱚᱜ ᱞᱮᱜᱮ᱾ ᱦᱳᱭ᱾ ᱧᱮᱞᱟᱢᱮᱫ ᱞᱤᱧᱟ ᱯᱮ᱾ ᱦᱮᱸ᱾ ᱯᱷᱟᱭᱱᱟᱞᱤ ᱱᱤᱛᱚᱜ ᱫᱚ ᱜᱟᱹᱰᱤ ᱞᱤᱧ ᱡᱚᱴᱮᱫ ᱠᱮᱜᱼᱟ ᱵᱷᱟᱭ᱾ ᱡᱚᱴᱮᱫ ᱠᱮᱜᱼᱟ ᱵᱤᱱ ᱵᱟᱝ? ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱚᱱᱟ ᱯᱷᱤᱛᱟᱹ, ᱨᱤᱵᱚᱱ ᱯᱷᱤᱛᱟᱹ ᱠᱚᱠᱚ ᱞᱟᱜᱟᱣ ᱠᱟᱜᱼᱟ ᱦᱟᱸᱜ᱾ ᱨᱤᱵᱚᱱ ᱯᱷᱤᱛᱟᱹ ᱠᱚᱠᱚ ᱞᱟᱜᱟᱣ ᱠᱟᱜᱼᱟ᱾ ᱱᱟᱣᱟ ᱜᱟᱹᱰᱤ ᱛᱚ, ᱚᱱᱟ ᱠᱷᱟᱹᱛᱤᱨ᱾ ᱦᱳᱭ᱾ ᱟᱨ ᱵᱟᱹᱠᱤ ᱱᱟᱦᱟᱜ ᱱᱚᱢᱵᱚᱨ ᱯᱞᱮᱴ ᱠᱚ ᱞᱟᱜᱟᱣᱟᱜ ᱠᱷᱟᱱ ᱦᱳᱭ, ᱱᱚᱢᱵᱚᱨ ᱯᱞᱮᱴ, ᱦᱳᱭ᱾ ᱯᱷᱟᱸᱠᱟ ᱧᱚᱜ ᱜᱮᱭᱟ᱾ ᱱᱚᱢᱵᱚᱨ ᱯᱞᱮᱴ ᱦᱟᱸᱜ ᱞᱟᱜᱟᱣᱟᱜ ᱠᱷᱟᱱ ᱜᱮ ᱦᱟᱸᱜ, ᱤᱱᱟᱹ ᱯᱚᱨᱮ ᱜᱮ ᱦᱟᱸᱜ ᱟᱫᱚ ᱜᱟᱹᱰᱤ ᱦᱟᱸᱜ ᱟᱞᱮ ᱞᱮ ᱤᱫᱤ ᱫᱟᱲᱮᱭᱟᱜᱼᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱟᱭᱱᱟᱞᱤ ᱠᱟᱨ ᱦᱟᱸᱜ ᱚᱲᱟᱜ ᱛᱮ ᱥᱮᱴᱮᱨ ᱟᱠᱟᱱᱟ, ᱟᱞᱮ ᱚᱲᱟᱜ ᱛᱮ ᱥᱮᱴᱮᱨ ᱟᱠᱟᱱᱟ᱾ ᱟᱨ ᱛᱮᱦᱮᱧ ᱫᱚ ᱤᱧ ᱥᱟᱞᱟᱜ ᱛᱮ ᱨᱟᱱᱩ ᱛᱤᱠᱤᱱ ᱟᱨ ᱵᱟᱝ ᱢᱚᱱᱤᱥᱟ ᱛᱤᱠᱤᱱ ᱢᱮᱱᱟᱜ ᱠᱤᱱᱟ᱾ ᱦᱳᱭ᱾ ᱢᱮᱱᱠᱷᱟᱱ ᱛᱮᱦᱮᱧ ᱫᱚ ᱡᱚᱱ ᱟᱨ ᱥᱩᱠᱞᱟᱞ ᱫᱚ ᱵᱟᱹᱱᱩᱜ ᱠᱤᱱᱟ᱾ ᱡᱚᱱ ᱟᱨ ᱥᱩᱠᱞᱟᱞ ᱫᱚ ᱦᱚᱞᱟ ᱠᱤᱱ ᱛᱟᱦᱮᱸ ᱠᱟᱱᱟ ᱜᱟᱹᱰᱤ ᱟᱹᱜᱩ ᱚᱠᱛᱚ, ᱧᱤᱫᱟᱹ ᱵᱮᱲᱟ ᱟᱞᱮ ᱦᱟᱸᱜ ᱜᱟᱹᱰᱤ ᱠᱚ ᱮᱢᱟᱜ ᱞᱮᱭᱟ ᱥᱳᱨᱩᱢ ᱨᱮ᱾ ᱟᱨ ᱚᱱᱟ ᱠᱷᱟᱹᱛᱤᱨ ᱛᱮᱦᱮᱧ ᱫᱚ ᱵᱟᱹᱠᱤᱱ ᱥᱮᱴᱮᱨ ᱞᱮᱱᱟ᱾ ᱛᱮᱦᱮᱧ ᱫᱚ ᱦᱟᱸᱜ ᱱᱩᱠᱤᱱ ᱥᱟᱞᱟᱜ ᱜᱮ ᱦᱟᱸᱜ ᱟᱹᱞᱤᱧ ᱵᱟᱨ ᱦᱚᱲ ᱛᱮᱜᱮ ᱱᱚᱣᱟ ᱵᱷᱤᱰᱤᱭᱳ ᱫᱚᱞᱤᱧ ᱵᱮᱱᱟᱣᱮᱫᱼᱟ᱾ ᱦᱳᱭ᱾ ᱧᱮᱞ ᱫᱟᱲᱮᱭᱟᱜ ᱠᱟᱱ ᱛᱟᱵᱚᱱᱟ ᱯᱮ, ᱠᱟᱨ ᱯᱟᱹᱪᱷᱞᱟᱹ ᱨᱮ ᱛᱤᱸᱜᱩ ᱟᱠᱟᱱᱟ, ᱯᱩᱸᱰ ᱠᱟᱞᱟᱨ ᱠᱟᱨ, ᱱᱟᱣᱟ ᱠᱟᱨ ᱠᱟᱱᱟ ᱦᱟᱸᱜ᱾ ᱱᱚᱣᱟ ᱫᱚ ᱢᱟᱨᱩᱛᱤ ᱥᱩᱡᱩᱠᱤ ᱨᱮᱱᱟᱜ ᱟᱞᱴᱳ 800 VXI model ᱠᱟᱱᱟ᱾ ᱛᱚ ᱯᱩᱨᱟᱹ ᱥᱴᱮᱯ ᱵᱟᱭ ᱥᱴᱮᱯ ᱦᱟᱸᱜ ᱵᱷᱟᱹᱜᱤ ᱧᱚᱜ ᱤᱧ ᱧᱮᱞ ᱦᱚᱪᱚ ᱯᱮ ᱛᱟᱵᱚᱱᱟ ᱠᱚᱢᱯᱞᱤᱴᱞᱤ, ᱢᱟᱲᱟᱝ ᱛᱟᱭᱚᱢ ᱚᱠᱟ ᱞᱮᱠᱟ ᱧᱮᱞᱚᱜ ᱠᱟᱱᱟ, ᱚᱠᱟ ᱞᱮᱠᱟ ᱵᱟᱝ, ᱵᱷᱟᱹᱜᱤ ᱧᱚᱜ ᱤᱧ ᱧᱮᱞ ᱦᱚᱪᱚ ᱯᱮ ᱛᱟᱵᱚᱱᱟ᱾ ᱫᱮᱞᱟ ᱛᱚᱵᱮ ᱵᱮᱥ ᱴᱷᱤᱠ ᱵᱚᱱ ᱧᱮᱞ ᱞᱮᱜᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱜᱨᱟᱣᱩᱱᱰ ᱯᱷᱞᱳᱨ ᱠᱷᱚᱱᱤᱧ ᱧᱮᱞ ᱦᱚᱪᱚᱭᱮᱫ ᱯᱮ ᱛᱟᱵᱚᱱᱟ᱾ ᱱᱚᱜᱼᱚᱭ ᱱᱚᱝᱠᱟ ᱧᱮᱞᱚᱜ ᱠᱟᱱᱟ, ᱱᱩᱭᱟᱜ ᱞᱩᱠ ᱫᱚ ᱱᱚᱜᱼᱚᱭ ᱱᱚᱝᱠᱟ ᱦᱤᱡᱩᱜ ᱠᱟᱱᱟ᱾ ᱯᱷᱨᱚᱱᱴ ᱥᱟᱭᱤᱰ ᱠᱷᱚᱡ, ᱱᱚᱣᱟ ᱫᱚ ᱦᱟᱸᱜ ᱥᱟᱢᱱᱟ ᱯᱟᱥᱴᱟ ᱠᱷᱚᱡ ᱱᱚᱜᱼᱚᱭ ᱱᱚᱝᱠᱟ ᱧᱮᱞᱚᱜ ᱠᱟᱱ ᱛᱟᱵᱚᱱᱟ ᱥᱟᱢᱱᱟ ᱯᱟᱥᱴᱟ ᱠᱷᱚᱡ ᱫᱚ᱾ ᱟᱨ ᱯᱟᱹᱪᱷᱞᱟᱹ ᱥᱮᱱᱤᱧ ᱪᱟᱞᱟᱜ ᱠᱟᱱᱟ ᱦᱟᱸᱜ, ᱚᱠᱟ ᱞᱮᱠᱟ ᱧᱮᱞᱚᱜ ᱠᱟᱱᱟ ᱚᱱᱟᱧ ᱧᱮᱞ ᱦᱚᱪᱚ ᱯᱮ ᱛᱟᱵᱚᱱᱟ᱾ ᱱᱚᱜᱼᱚᱭ ᱯᱮ ᱧᱮᱞᱮᱜᱼᱟ ᱥᱟᱭᱤᱰ ᱵᱷᱤᱭᱩ, ᱱᱚᱣᱟ ᱫᱚ ᱥᱟᱭᱤᱰ ᱵᱷᱤᱭᱩ᱾ ᱟᱨ ᱱᱤᱛᱚᱜ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱯᱟᱹᱪᱷᱞᱟᱹ ᱯᱟᱥᱴᱟ ᱠᱟᱱᱟ᱾ ᱱᱚᱜᱼᱚᱭ ᱵᱮᱠ ᱥᱟᱭᱤᱰ, ᱱᱚᱣᱟ ᱫᱚ ᱱᱚᱜᱼᱚᱭ ᱱᱚᱝᱠᱟ ᱰᱤᱡᱟᱭᱤᱱ᱾ ᱟᱨ ᱱᱚᱰᱮ ᱫᱚ ᱯᱟᱹᱪᱷᱞᱟᱹ ᱠᱟᱱᱟ ᱦᱟᱸᱜ ᱱᱚᱣᱟ ᱫᱚ᱾ ᱱᱚᱜᱼᱚᱭ ᱱᱚᱰᱮ ᱞᱳᱜᱳ ᱢᱮᱱᱟᱜ ᱟᱠᱟᱫᱼᱟ, ᱚᱞᱴᱳ ᱚᱞ ᱟᱠᱟᱱᱟ᱾ ᱟᱨ ᱵᱨᱟᱱᱰ ᱱᱚᱰᱮ ᱦᱮᱱᱟᱜᱼᱟ ᱦᱟᱸᱜ, ᱠᱳᱢᱯᱟᱱᱤᱭᱟᱜ ᱵᱨᱟᱱᱰ ᱥᱩᱡᱩᱠᱤ ᱞᱳᱜᱳ ᱦᱟᱸᱜ ᱦᱮᱱᱟᱜ ᱟᱠᱟᱫᱼᱟ᱾ ᱱᱚᱜᱼᱚᱭ ᱱᱚᱝᱠᱟ ᱧᱮᱞᱚᱜ ᱠᱟᱱᱟ, ᱧᱮᱞ ᱫᱟᱲᱮᱭᱟᱜ ᱠᱟᱱ ᱛᱟᱵᱚᱱᱟ ᱯᱮ᱾ ᱠᱚᱢᱯᱞᱤᱴᱞᱤ ᱱᱚᱜᱼᱚᱭ ᱧᱮᱞ ᱦᱚᱪᱚᱭᱮᱫ ᱯᱮ ᱛᱟᱵᱚᱱᱟ᱾ ᱱᱚᱜᱼᱚᱭ ᱯᱮ ᱧᱮᱞᱮᱫ ᱛᱟᱵᱚᱱᱟ, ᱥᱟᱢᱱᱟ ᱥᱮᱫ ᱠᱷᱚᱡ ᱤᱧ ᱧᱮᱞ ᱦᱚᱪᱚ ᱠᱮᱫ ᱯᱮ ᱛᱟᱵᱚᱱᱟ ᱚᱠᱟ ᱞᱮᱠᱟ ᱧᱮᱞᱚᱜ ᱠᱟᱱᱟ᱾ ᱱᱟᱛᱮ ᱨᱮ ᱱᱩᱠᱤᱱ ᱠᱤᱱ ᱛᱤᱸᱜᱩ ᱟᱠᱟᱱᱟ, ᱵᱚᱱ ᱠᱩᱞᱤ ᱠᱤᱱᱟ᱾ ᱟᱪᱪᱷᱟ, ᱪᱮᱫ ᱵᱤᱱ ᱜᱚᱦᱚᱲ ᱵᱟᱲᱟᱭᱮᱫ? ᱪᱮᱫ ᱞᱤᱧ ᱜᱚᱦᱚᱲᱮᱜᱼᱟ? ᱦᱳᱭ᱾ ᱱᱚᱣᱟ ᱡᱮᱛᱮ ᱞᱤᱧ ᱜᱚᱦᱚᱲ ᱨᱮᱦᱚᱸ ᱵᱟᱭ ᱦᱤᱡᱩᱜ ᱠᱟᱱᱟ᱾ ᱫᱮᱡ ᱥᱟᱱᱟ ᱞᱤᱧ᱾ ᱫᱩᱲᱩᱵ ᱥᱟᱱᱟᱭᱮᱫ ᱵᱤᱱᱟ? ᱦᱳᱭ, ᱫᱩᱲᱩᱵ ᱥᱟᱱᱟ ᱞᱤᱧ᱾ ᱫᱩᱲᱩᱵ ᱧᱚᱜᱚᱜ ᱟᱹᱵᱤᱱ ᱵᱟ? ᱦᱳᱭ᱾ ᱪᱤᱠᱟᱹᱛᱮ? ᱵᱟᱹᱞᱤᱧ ᱡᱷᱤᱡ ᱫᱟᱲᱮᱭᱟᱜ ᱠᱟᱱᱟ ᱮᱱᱟᱝ ᱠᱷᱚᱱ᱾ ᱵᱟᱝ ᱡᱷᱤᱡᱚᱜᱼᱟ, ᱵᱟᱝ ᱡᱷᱤᱡᱚᱜᱼᱟ᱾ ᱱᱚᱜᱼᱚᱭ ᱱᱚᱣᱟ ᱨᱮ ᱥᱩᱭᱤᱪ ᱦᱮᱱᱟᱜ ᱠᱟᱜᱼᱟ, ᱱᱚᱜᱼᱚᱭ ᱡᱮ ᱪᱟᱹᱵᱤ ᱵᱟᱝᱟ? ᱱᱚᱰᱮ ᱱᱚᱣᱟ ᱚᱱᱟ ᱨᱮ ᱥᱩᱭᱤᱪ ᱫᱚ ᱢᱮᱱᱟᱜᱼᱟ? ᱥᱩᱭᱤᱪ ᱢᱮᱱᱟᱜ ᱠᱟᱜᱼᱟ᱾ ᱱᱚᱣᱟ ᱥᱩᱭᱤᱪ ᱡᱩᱫᱤ ᱦᱟᱸᱜ ᱞᱤᱧ ᱚᱱᱟ, ᱤᱱᱟᱹ ᱠᱷᱟᱱ ᱫᱚ ᱦᱟᱸᱜ ᱚᱱᱟ ᱦᱟᱸᱜ ᱞᱚᱠ ᱨᱟᱲᱟᱜᱼᱟ, ᱞᱚᱠ ᱟᱠᱟᱱᱟ᱾ ᱱᱚᱜᱼᱚᱭ ᱞᱟᱭᱤᱴ ᱡᱩᱞ ᱮᱱᱟ᱾ ᱦᱳᱭ, ᱨᱟᱲᱟᱭᱮᱱᱟ᱾ ᱦᱳᱭ, ᱡᱷᱤᱡ ᱮᱱᱟ, ᱡᱷᱤᱡ ᱮᱱᱟ᱾ ᱡᱷᱤᱡ ᱮᱱᱟ᱾ ᱪᱚᱞᱚ, ᱢᱟᱥᱮ ᱵᱚᱞᱚ ᱵᱤᱰᱟᱹᱜ ᱢᱮ᱾ ᱟᱹᱰᱤ ᱞᱚᱞᱚ ᱜᱮ ᱵᱩᱡᱷᱟᱹᱜ ᱠᱟᱱ ᱫᱚ ᱱᱚᱰᱮ ᱢᱟ᱾ ᱟᱫᱚ ᱦᱟᱸᱜ ᱥᱤᱛᱩᱝ ᱠᱟᱹᱴᱤᱡ ᱦᱮᱱᱟᱜᱼᱟ᱾ ᱫᱩᱲᱩᱵ ᱮᱱᱟ ᱵᱤᱱ ᱛᱚ? ᱦᱳᱭ, ᱱᱤᱛᱚᱜ ᱞᱤᱧ ᱫᱩᱲᱩᱵ ᱟᱠᱟᱱᱟ, ᱦᱳᱭ᱾ ᱟᱪᱪᱷᱟ᱾ ᱱᱚᱜᱼᱚᱭ ᱱᱚᱣᱟ ᱫᱚ ᱦᱟᱸᱜ ᱢᱤᱭᱩᱡᱤᱠ ᱥᱤᱥᱴᱮᱢ ᱠᱟᱱᱟ, ᱱᱚᱜᱼᱚᱭ ᱱᱚᱰᱮ᱾ ᱟᱨ ᱱᱚᱣᱟ ᱫᱚ ᱰᱨᱟᱭᱵᱷᱤᱝ ᱥᱟᱭᱤᱰ ᱦᱟᱸᱜ, ᱰᱨᱟᱭᱵᱷᱟᱨ ᱮ ᱫᱩᱲᱩᱵᱼᱟ ᱱᱚᱰᱮ ᱫᱚ᱾ 5 ᱥᱤᱴᱟᱨ ᱠᱟᱨ ᱠᱟᱱᱟ ᱦᱟᱸᱜ ᱱᱚᱣᱟ ᱫᱚ᱾ ᱵᱮᱠ ᱥᱟᱭᱤᱰ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱰᱮ ᱫᱚ ᱯᱮ ᱦᱚᱲ ᱠᱚ ᱫᱩᱲᱩᱵ ᱫᱟᱲᱮᱭᱟᱜᱼᱟ᱾ ᱟᱨ ᱱᱚᱜᱼᱚᱭ ᱱᱤᱛᱚᱜ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱦᱟᱸᱜ ᱰᱨᱟᱭᱵᱷᱟᱨ ᱥᱟᱭᱤᱰ ᱠᱟᱱᱟ᱾ Driver side. ᱵᱷᱟᱹᱜᱤ ᱴᱷᱤᱠᱤᱧ ᱧᱮᱞ ᱦᱚᱪᱚᱭᱮᱫ ᱯᱮ ᱛᱟᱵᱚᱱᱟ᱾ ᱱᱚᱜᱼᱚᱭ ᱱᱚᱰᱮ ᱞᱚᱠ ᱢᱮᱱᱟᱜᱼᱟ᱾ ᱱᱤᱛᱚᱜ ᱞᱚᱠ ᱤᱧ ᱞᱟᱜᱟᱣ ᱠᱮᱜᱼᱟ᱾ ᱚᱱ ᱮᱱᱟ ᱜᱟᱹᱰᱤ᱾ ᱱᱚᱣᱟ ᱫᱚ ᱢᱤᱭᱩᱡᱤᱠ ᱥᱤᱥᱴᱮᱢ ᱠᱟᱱᱟ᱾ ᱱᱚᱜᱼᱚᱭ ᱵᱞᱩᱴᱩᱛᱷ ᱠᱟᱱᱮᱠᱥᱚᱱ ᱢᱮᱱᱟᱜ ᱠᱟᱜᱼᱟ᱾ ᱱᱚᱰᱮ ᱵᱚᱴᱚᱢ ᱠᱚᱦᱚᱸ ᱟᱹᱰᱤ, ᱠᱚᱞ ᱨᱤᱥᱤᱵᱷ ᱜᱟᱱᱚᱜᱼᱟ᱾ ᱪᱟᱹᱞᱩ ᱚᱠᱛᱚ ᱦᱚᱸ ᱱᱚᱰᱮ ᱦᱮᱱᱟᱜ ᱠᱟᱜᱼᱟ ᱚᱯᱥᱚᱱ᱾ ᱟᱨ ᱱᱚᱜᱼᱚᱭ ᱜᱤᱭᱟᱨ ᱯᱮ ᱧᱮᱞ ᱫᱟᱲᱮᱭᱟᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱮᱥᱤ ᱚᱞ ᱟᱠᱟᱱᱟ, ᱱᱚᱣᱟ ᱫᱚ ᱮᱥᱤ ᱮᱭᱟᱨ ᱠᱚᱱᱰᱤᱥᱚᱱ ᱡᱤᱱᱤᱥ᱾ ᱟᱨ ᱱᱚᱜᱼᱚᱭ ᱱᱚᱰᱮ ᱢᱟ ᱢᱮᱱᱟᱜ ᱠᱟᱜᱼᱟ ᱚᱱᱟ ᱤᱭᱟᱹ ᱵᱟᱠᱷᱨᱟ ᱣᱟᱭᱯᱟᱨ ᱢᱮᱱᱟᱜ ᱠᱟᱜᱼᱟ, ᱫᱟᱜ ᱵᱟᱠᱷᱨᱟ᱾ ᱟᱨ ᱱᱚᱜᱼᱚᱭ ᱱᱚᱣᱟ ᱤᱱᱰᱤᱠᱮᱴᱚᱨ ᱠᱚ ᱦᱮᱱᱟᱜ ᱠᱟᱜᱼᱟ, ᱦᱮᱰᱞᱟᱭᱤᱴ ᱠᱚ ᱦᱮᱱᱟᱜ ᱠᱟᱜᱼᱟ ᱱᱚᱰᱮ ᱠᱟᱱᱮᱠᱴᱮᱰ᱾ ᱟᱨ ᱱᱚᱜᱼᱚᱭ ᱱᱚᱣᱟ ᱦᱚᱨᱱ ᱢᱮᱱᱟᱜ ᱠᱟᱜᱼᱟ᱾ ᱟᱨ ᱪᱮᱫ ᱤᱧ ᱧᱮᱞ ᱦᱚᱪᱚ ᱯᱮ ᱛᱟᱵᱚᱱᱟ? ᱟᱨ ᱱᱤᱛᱚᱜ ᱯᱮ ᱧᱮᱞ ᱫᱟᱲᱮᱭᱟᱞᱤᱧ ᱠᱟᱱᱟ᱾ ᱦᱮᱞᱳ᱾ ᱫᱩᱲᱩᱵ ᱟᱠᱟᱱᱟᱞᱤᱧ ᱜᱟᱹᱰᱤ ᱵᱷᱤᱛᱤᱨ ᱨᱮ᱾ ᱛᱚ ᱢᱚᱴᱟᱢᱩᱴᱤ ᱱᱚᱜᱼᱚᱭ ᱱᱚᱝᱠᱟ ᱦᱟᱸᱜ ᱰᱨᱟᱭᱵᱷᱤᱝ ᱠᱚ ᱵᱷᱟᱹᱜᱤ ᱴᱷᱤᱠ ᱵᱟᱵᱚᱱ ᱵᱟᱰᱟᱭᱟ᱾ ᱛᱚ ᱡᱮᱦᱮᱛᱩ ᱜᱟᱹᱰᱤ ᱵᱟᱝ ᱛᱟᱦᱮᱸ ᱠᱟᱱᱟ, ᱰᱨᱟᱭᱵᱷᱤᱝ ᱪᱤᱠᱟᱹ ᱵᱚᱱ ᱪᱮᱫᱚᱜᱼᱟ? ᱛᱚ ᱥᱴᱟᱨᱴᱤᱝ ᱨᱮ ᱦᱟᱸᱜ ᱯᱩᱭᱞᱩ ᱯᱩᱭᱞᱩ ᱞᱤᱧ ᱠᱟᱹᱴᱤᱡ ᱞᱤᱧ ᱦᱟᱱᱛᱮ ᱱᱟᱛᱮ ᱧᱚᱜᱚᱜᱼᱟ, ᱮᱴᱠᱮᱴᱚᱬᱮ ᱧᱚᱜᱚᱜᱼᱟ᱾ ᱦᱳᱭ᱾ ᱠᱤᱪᱷᱩ ᱫᱤᱱ ᱥᱟᱵ ᱵᱟᱲᱟ ᱞᱮᱠᱷᱟᱱ ᱫᱚ ᱦᱟᱸᱜ ᱠᱞᱤᱭᱟᱨᱚᱜᱼᱟ, ᱤᱱᱟᱹ ᱯᱚᱨᱮ ᱫᱚ ᱵᱷᱟᱹᱜᱤ ᱧᱚᱜ ᱜᱮ ᱪᱟᱹᱞᱩ ᱜᱟᱱᱚᱜᱼᱟ᱾ ᱛᱚ ᱰᱨᱟᱭᱵᱷᱤᱝ ᱠᱚ ᱥᱴᱟᱨᱴ ᱵᱟᱲᱟ ᱞᱮᱱ ᱜᱮ ᱦᱟᱸᱜ, ᱤᱱᱟᱹ ᱯᱚᱨᱮ ᱵᱷᱤᱰᱤᱭᱳ ᱞᱤᱧ ᱧᱮᱞ ᱦᱚᱪᱚ ᱯᱮ ᱛᱟᱵᱚᱱᱟ᱾ ᱟᱨ ᱛᱮᱦᱮᱧ ᱫᱚ ᱦᱟᱸᱜ ᱵᱟᱹᱞᱤᱧ ᱪᱟᱹᱞᱩᱭᱮᱫᱼᱟ, ᱛᱮᱦᱮᱧ ᱫᱚ ᱦᱟᱸᱜ ᱱᱤᱝᱠᱟᱹ ᱜᱮ ᱦᱟᱸᱜ ᱞᱤᱧ ᱫᱚᱦᱚ ᱦᱟᱛᱟᱲᱟ᱾ ᱟᱨ ᱚᱲᱟᱜ ᱛᱮᱫᱚ ᱦᱟᱸᱜ ᱥᱳᱨᱩᱢ ᱠᱷᱚᱡ ᱫᱚ ᱰᱨᱟᱭᱵᱷᱟᱨ ᱞᱤᱧ ᱤᱫᱤ ᱛᱟᱨᱟ ᱞᱮᱫᱮᱭᱟ᱾ ᱰᱨᱟᱭᱵᱷᱟᱨ ᱪᱟᱞᱟᱣ ᱞᱮᱱᱟᱭ, ᱩᱱᱤ ᱰᱨᱟᱭᱵᱷᱟᱨ ᱜᱮ ᱜᱟᱹᱰᱤ ᱥᱮᱴᱮᱨ ᱠᱮᱜᱼᱟᱭ ᱚᱲᱟᱜ᱾ ᱤᱱᱟᱹ ᱛᱟᱭᱚᱢ ᱦᱟᱸᱜ ᱱᱤᱛᱚᱜ ᱫᱚ ᱯᱨᱮᱠᱴᱤᱥ ᱦᱩᱭᱩᱜᱼᱟ ᱦᱟᱸᱜ᱾ ᱧᱮᱞ ᱵᱟᱲᱟ ᱠᱟᱛᱮᱫ ᱯᱨᱮᱠᱴᱤᱥ ᱵᱟᱲᱟ ᱞᱮᱠᱷᱟᱱ ᱫᱚ ᱦᱟᱸᱜ ᱪᱟᱹᱞᱩ ᱜᱟᱱᱚᱜᱼᱟ, ᱥᱮ ᱪᱮᱫ? ᱦᱳᱭ᱾ ᱛᱚ ᱧᱮᱞ ᱠᱮᱫ ᱛᱟᱵᱚᱱᱟᱯᱮ ᱱᱚᱜᱼᱚᱭ ᱱᱚᱝᱠᱟ ᱠᱟᱨ, ᱦᱩᱰᱤᱧ ᱧᱚᱜ ᱠᱟᱨ ᱠᱟᱱᱟ, ᱥᱟᱭᱤᱡᱽ ᱨᱮ ᱦᱩᱰᱤᱧ ᱧᱚᱜ ᱜᱮᱭᱟ, ᱡᱟᱹᱥᱛᱤ ᱵᱟᱝ ᱢᱟᱨᱟᱝᱟ, 5 ᱥᱤᱴᱟᱨ ᱠᱟᱱᱟ᱾ ᱛᱚ ᱧᱮᱞ ᱠᱮᱫᱼᱟ ᱯᱮ ᱞᱩᱠ ᱢᱟᱲᱟᱝ ᱥᱮᱱ, ᱛᱟᱭᱚᱢ ᱥᱮᱱ, ᱜᱚᱴᱟ ᱥᱮᱱ ᱛᱮᱜᱮ ᱧᱮᱞ ᱦᱚᱪᱚ ᱠᱮᱫ ᱛᱟᱵᱚᱱᱟ᱾ ᱛᱚ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ ᱚᱠᱟ ᱞᱮᱠᱟ ᱧᱮᱞᱚᱜ ᱠᱟᱱᱟ, ᱚᱠᱟ ᱞᱮᱠᱟ ᱵᱟᱝ᱾ ᱦᱳᱭ᱾ ᱵᱮᱥ ᱧᱮᱞᱚᱜ ᱠᱟᱱᱟ ᱥᱮ ᱵᱟᱝᱟ ᱚᱱᱟ ᱠᱚ, ᱥᱮ ᱪᱮᱫ? ᱦᱳᱭ, ᱦᱳᱭ᱾ ᱢᱟ ᱮᱱᱠᱷᱟᱱ ᱯᱷᱨᱮᱱᱰᱥ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾ ᱡᱚᱦᱟᱨ᱾